ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱩᱭᱦᱟᱹᱨ ᱞᱮᱠᱷᱟᱱ ᱦᱟᱦᱟᱲᱟ ᱜᱮ ᱫᱩᱠ᱾ ᱟᱯᱮ ᱢᱟ ᱱᱟᱦᱟᱜ ᱩᱭᱦᱟᱹᱨ ᱵᱤᱰᱟᱹᱣ ᱛᱟᱵᱚᱱ ᱯᱮ, ᱠᱟᱡᱟᱠ ᱢᱚᱱᱮᱛᱮ ᱩᱭᱦᱟᱹᱨ ᱯᱮ᱾ ᱡᱩᱫᱤ ᱛᱮᱦᱮᱧ ᱟᱵᱚ ᱟᱹᱛᱩ ᱛᱮ ᱯᱨᱳᱜᱨᱟᱢ ᱨᱮ ᱢᱤᱴᱤᱝ ᱥᱤᱴᱤᱝ ᱦᱩᱭᱩᱜᱼᱟ, ᱵᱟᱝᱠᱷᱟᱱ ᱱᱮᱛᱟ ᱢᱚᱱᱛᱨᱤ ᱠᱚᱣᱟᱜ ᱯᱨᱳᱜᱨᱟᱢ ᱛᱟᱦᱮᱱᱟ, ᱛᱤᱱᱟᱹᱜ ᱞᱟᱥᱟᱬᱦᱮᱫ ᱜᱮ ᱜᱚᱱᱚᱲᱦᱮᱫ ᱜᱮ ᱩᱱᱠᱩ ᱛᱩᱢᱫᱟᱜ ᱴᱟᱢᱟᱠ ᱟᱛᱮ ᱟᱵᱚᱨᱤᱱ ᱠᱩᱲᱤ ᱜᱤᱫᱽᱨᱟᱹ, ᱦᱚᱯᱚᱱ ᱮᱨᱟ, ᱢᱤᱥᱨᱟ ᱠᱚ ᱥᱟᱱᱟᱢ ᱠᱚ ᱞᱟᱜᱟ ᱛᱩᱫ ᱚᱰᱚᱠ ᱠᱟᱛᱮ ᱩᱱᱠᱩ ᱫᱟᱨᱟᱢ ᱫᱟᱜ ᱞᱟᱹᱜᱤᱫ ᱵᱚᱱ ᱮᱱᱮᱡ ᱦᱚᱪᱚ ᱠᱚᱣᱟ᱾ ᱟᱨ ᱟᱵᱚᱨᱤᱱ ᱮᱨᱟ ᱢᱤᱥᱨᱟ ᱠᱚᱣᱟᱜ ᱞᱩᱜᱩᱵ ᱛᱩᱞᱟᱹᱢ ᱛᱤ ᱛᱮ ᱩᱱᱠᱩᱣᱟᱜ ᱡᱟᱸᱜᱟ ᱵᱚᱱ ᱟᱹᱨᱩᱵ ᱦᱚᱪᱚ ᱠᱚᱣᱟ ᱟᱨ ᱵᱚᱱ ᱡᱚᱫ ᱯᱷᱟᱨᱪᱟ ᱦᱚᱪᱚ ᱠᱚᱣᱟ᱾ ᱩᱱᱠᱩ ᱱᱮᱛᱟ, ᱩᱱᱠᱩ ᱢᱚᱱᱛᱨᱤ, ᱮᱢᱮᱞᱮ, ᱮᱢᱯᱤ, ᱟᱨᱦᱚᱸ ᱩᱱᱠᱩ ᱢᱟᱨᱟᱝ ᱢᱟᱨᱟᱝ ᱪᱤᱯ ᱢᱤᱱᱤᱥᱴᱟᱨ ᱠᱚ, ᱪᱤᱞᱤ ᱢᱤᱱᱤᱥᱴᱟᱨ ᱠᱚ, ᱡᱚᱛᱚ ᱞᱮᱠᱟᱱ᱾ ᱩᱭᱦᱟᱹᱨ ᱦᱚᱪᱚ ᱯᱮ ᱛᱟᱵᱚᱱ᱾ ᱤᱠᱷᱟᱹᱱ ᱟᱵᱚᱣᱟᱜ ᱫᱩᱠ ᱵᱮᱲᱟ ᱨᱮ ᱪᱤᱞᱤ ᱦᱚᱸ ᱵᱟᱝ ᱠᱚ ᱥᱩᱨᱩᱜᱼᱟ, ᱢᱚᱴᱮ ᱵᱟᱠᱚ ᱟᱸᱡᱚᱢᱟ᱾ ᱵᱟᱛᱟᱣ ᱯᱮ ᱥᱟᱱᱛᱟᱲ ᱠᱚ ᱢᱮᱛᱟᱢᱟ᱾ ᱱᱚᱝᱠᱟᱱᱟᱜ ᱠᱟᱛᱷᱟ ᱠᱚ ᱡᱚᱛᱚ ᱫᱷᱟᱣ ᱤᱞᱮᱠᱥᱚᱱ ᱯᱤᱪᱷᱤ ᱤᱧ ᱱᱚᱣᱟ ᱠᱟᱛᱷᱟᱧ ᱞᱟᱹᱭᱟ᱾ ᱢᱮᱱᱠᱷᱟᱱ ᱚᱱᱟ ᱧᱩᱛᱩᱢ ᱛᱮᱦᱚᱸ ᱠᱚ ᱨᱳᱥᱴᱤᱧᱟ, ᱞᱮᱠᱟ ᱞᱮᱠᱟ ᱠᱚ ᱠᱚᱢᱮᱱᱴᱟ᱾ ᱢᱟᱥᱮ ᱱᱤᱛᱚᱜ ᱥᱟᱱᱛᱟᱲ ᱴᱷᱤᱠᱟᱹᱭ ᱢᱮ, ᱚᱠᱚᱭᱟᱜ ᱫᱚ ᱵᱚᱦᱚᱜ ᱠᱚ ᱫᱟᱞ ᱯᱚᱥᱟᱜᱚᱜᱼᱟ, ᱫᱟᱞ ᱯᱚᱥᱟᱜᱮᱜᱼᱟ, ᱚᱠᱚᱭᱟᱜ ᱫᱚ ᱞᱟᱡ ᱠᱚ ᱥᱚᱵᱚᱜ ᱵᱚᱜᱚᱡᱮᱜᱼᱟ, ᱟᱵᱚᱨᱮᱱ ᱠᱩᱲᱤ ᱦᱚᱯᱚᱱ ᱠᱚ ᱱᱟᱦᱟᱪᱟᱨᱮᱫ ᱠᱚᱣᱟ᱾ ᱚᱠᱚᱭ ᱦᱚᱸ ᱦᱟᱦᱟᱜ ᱵᱟᱠᱚ ᱢᱮᱱᱮᱜᱼᱟ ᱩᱱᱠᱩ ᱟᱵᱚᱨᱮᱱ ᱱᱮᱛᱟ ᱢᱚᱱᱛᱨᱤ᱾ ᱮᱢᱮᱞᱮ ᱦᱩᱭᱮᱱ, ᱮᱢᱯᱤ ᱦᱩᱭᱮᱱ, ᱥᱚᱨᱯᱚᱧᱪ ᱦᱩᱭᱮᱱ, ᱟᱨ ᱮᱢᱟᱱ ᱛᱮᱢᱟᱱ ᱡᱟᱦᱟᱱᱤᱡ ᱜᱮ ᱦᱩᱭᱮᱱ, ᱦᱟᱦᱟᱜ ᱵᱟᱠᱚ ᱢᱮᱱᱮᱜᱼᱟ᱾ ᱨᱟᱭᱨᱚᱝᱯᱩᱨ ᱨᱤᱱᱤᱡ ᱜᱮ ᱟᱵᱚᱭᱤᱡ ᱨᱟᱥᱴᱨᱚᱯᱚᱛᱤ, ᱨᱟᱭᱨᱚᱝᱯᱩᱨ ᱨᱤᱱᱤᱡ ᱜᱮ ᱟᱵᱚᱭᱤᱡ ᱮᱢᱯᱤ ᱥᱟᱦᱮᱵᱽ, ᱟᱨ ᱟᱹᱫᱤᱵᱟᱹᱥᱤ ᱜᱮ ᱮᱢᱮᱞᱮ ᱦᱚᱸ, ᱟᱨ ᱮᱢᱯᱤ ᱦᱚᱸ ᱟᱹᱫᱤᱵᱟᱹᱥᱤ ᱜᱮ, ᱨᱟᱥᱴᱨᱚᱯᱚᱛᱤ ᱦᱚᱸ ᱟᱹᱫᱤᱵᱟᱹᱥᱤ ᱜᱮ᱾ ᱩᱱᱠᱤᱱ ᱦᱚᱸ ᱵᱟᱱᱟᱨ ᱥᱟᱱᱛᱟᱲ ᱜᱮ᱾ ᱟᱨ ᱱᱚᱝᱠᱟᱱᱟᱜ ᱡᱟᱦᱟᱸ ᱞᱮᱠᱟ ᱦᱟᱹᱞᱤᱠ ᱦᱩᱭᱩᱜ ᱠᱟᱱᱟ, ᱪᱤᱞᱤ ᱦᱚᱸ ᱵᱟᱠᱚ ᱥᱩᱨᱩᱜᱼᱟ, ᱦᱟᱦᱟᱜ ᱦᱚᱸ ᱵᱟᱠᱚ ᱢᱮᱱᱟ᱾ ᱪᱮᱫᱟᱜ ᱵᱟᱠᱚ ᱢᱮᱱᱟ ᱯᱮ ᱴᱷᱤᱠᱟᱹ ᱫᱟᱲᱮᱭᱟᱜ ᱠᱟᱱ ᱜᱮᱭᱟ ᱪᱮ? ᱩᱱᱠᱩᱣᱟᱜ ᱵᱤᱱᱟᱹ ᱥᱤᱜᱽᱱᱮᱪᱟᱨ ᱛᱮ ᱚᱠᱚᱭ ᱠᱳᱢᱯᱟᱱᱤ ᱦᱚᱸ ᱟᱡᱟᱜ ᱮᱨᱤᱭᱟ ᱨᱮ ᱠᱟᱹᱨᱠᱷᱟᱱᱟ ᱵᱟᱭ ᱵᱮᱱᱟᱣ ᱫᱟᱲᱮᱭᱟᱜᱼᱟ᱾ ᱮᱱᱠᱷᱟᱱ ᱨᱟᱭᱨᱚᱝᱯᱩᱨ ᱮᱨᱤᱭᱟ ᱫᱚ ᱚᱠᱚᱭᱟᱜ ᱛᱟᱹᱨᱤ ᱨᱮ ᱢᱮᱱᱟᱜᱼᱟ? ᱚᱠᱚᱭᱟᱜ ᱮᱨᱤᱭᱟ ᱨᱮ? ᱟᱵᱚᱭᱤᱡ ᱮᱢᱮᱞᱮ, ᱮᱢᱯᱤ, ᱨᱟᱥᱴᱨᱚᱯᱚᱛᱤ, ᱱᱩᱠᱩ ᱟᱠᱚᱣᱟᱜ ᱛᱟᱹᱨᱤ ᱨᱮ ᱠᱟᱱᱟ᱾ ᱱᱩᱠᱩᱣᱟᱜ ᱣᱤᱫᱟᱣᱩᱴ ᱥᱤᱜᱽᱱᱮᱪᱟᱨ ᱛᱮ ᱚᱸᱰᱮ ᱵᱟᱝ ᱦᱩᱭ ᱫᱟᱲᱮᱭᱟᱜᱼᱟ᱾ ᱩᱱᱠᱩ ᱠᱚ ᱥᱤᱜᱽᱱᱮᱪᱟᱨ ᱟᱠᱟᱫᱼᱟ, ᱢᱟᱱᱮ ᱫᱚ ᱯᱟᱨᱢᱤᱥᱚᱱ ᱠᱚ ᱮᱢ ᱟᱠᱟᱣᱟᱫᱮᱭᱟ ᱩᱱᱤ ᱠᱳᱢᱯᱟᱱᱤ, ᱢᱟ ᱟᱢ ᱱᱚᱣᱟ ᱡᱟᱭᱜᱟ ᱨᱮ ᱠᱟᱹᱨᱠᱷᱟᱱᱟ ᱵᱮᱱᱟᱣ ᱢᱮ᱾ ᱱᱚᱣᱟ ᱫᱚ ᱪᱮᱫ ᱩᱠᱩ ᱠᱟᱛᱷᱟ ᱠᱟᱱᱟ? ᱧᱮᱞᱚᱜ ᱠᱟᱛᱷᱟ ᱠᱟᱱᱟ, ᱡᱚᱛᱚ ᱜᱮᱵᱚᱱ ᱵᱟᱲᱟᱭᱟ᱾ ᱡᱟᱦᱟᱸ ᱡᱚᱦᱚᱜ ᱜᱮ ᱤᱞᱮᱠᱥᱚᱱ ᱦᱩᱭ ᱟᱠᱟᱱᱟ, ᱡᱚᱛᱚ ᱫᱷᱟᱣ ᱜᱤᱧ ᱢᱮᱱ ᱟᱠᱟᱫᱼᱟ᱾ ᱵᱟᱵᱚᱱ ᱟᱸᱡᱚᱢ ᱟᱠᱟᱫᱼᱟ? ᱟᱞᱚᱵᱚᱱ ᱟᱸᱡᱚᱢ ᱢᱟ, ᱟᱞᱚᱵᱚᱱ ᱟᱸᱡᱚᱢᱟ, ᱪᱮᱫ ᱯᱷᱚᱨᱚᱠ ᱵᱟᱭ ᱯᱟᱲᱟᱜᱼᱟ᱾ ᱠᱟᱹᱢᱤᱭᱟᱵᱚᱱ, ᱡᱚᱢᱟᱵᱚᱱ ᱵᱷᱟᱹᱭ᱾ ᱟᱨ ᱥᱮᱛᱟ ᱦᱚᱸᱛᱚ ᱠᱚ ᱡᱟᱱᱟᱢᱚᱜ ᱠᱟᱱᱟ, ᱠᱤᱪᱷᱩ ᱫᱤᱱ ᱠᱚ ᱛᱟᱦᱮᱱᱟ, ᱜᱩᱡᱩᱜ ᱠᱟᱱᱟ ᱠᱚ᱾ ᱰᱟᱹᱝᱨᱤ, ᱢᱮᱨᱚᱢ, ᱵᱷᱤᱰᱤ, ᱥᱩᱠᱨᱤ, ᱵᱷᱤᱰᱤ, ᱢᱮᱨᱚᱢ, ᱰᱟᱹᱝᱨᱤ, ᱢᱮᱨᱚᱢ, ᱥᱤᱢ, ᱥᱩᱠᱨᱤ, ᱵᱷᱤᱰᱤ ᱠᱚᱦᱚᱸ ᱡᱟᱱᱟᱢᱚᱜ ᱠᱟᱱᱟ ᱠᱚ, ᱠᱤᱪᱷᱩ ᱫᱤᱱ ᱠᱚ ᱛᱟᱦᱮᱱᱟ, ᱜᱩᱡᱩᱜ ᱠᱟᱱᱟ ᱵᱚᱱ, ᱚᱱᱠᱟ ᱵᱚ ᱛᱟᱦᱮᱱᱟ᱾ ᱟᱨ ᱪᱮᱫ? ᱥᱚᱢᱟᱡᱽ ᱢᱮᱱᱛᱮ ᱜᱮ ᱵᱟᱭ ᱛᱟᱦᱮᱱᱟ᱾ ᱛᱤᱥᱮᱢ ᱪᱮᱸᱜᱷᱟᱜᱼᱟ ᱟᱢ ᱫᱚ? ᱛᱤᱥᱮᱢ ᱟᱹᱠᱤᱞᱚᱜᱼᱟ ᱟᱢ ᱫᱚ? ᱛᱤᱥᱮᱢ ᱵᱩᱡᱷᱟᱹᱣᱟ? ᱱᱤᱛ ᱦᱚᱸ ᱡᱟᱦᱟᱸ ᱮᱨᱤᱭᱟ ᱨᱮᱱ ᱠᱚ ᱫᱟᱞ ᱦᱚᱪᱚᱜ ᱠᱟᱱᱟ, ᱨᱟᱭᱨᱚᱝᱯᱩᱨ ᱮᱨᱤᱭᱟ ᱨᱮᱱ, ᱨᱟᱭᱨᱚᱝᱯᱩᱨ ᱡᱮᱞᱟ ᱨᱮᱱ, ᱨᱩᱱᱴᱟ ᱠᱩᱢᱟᱨᱤ ᱫᱟᱞᱮᱫ ᱠᱚᱣᱟᱭ᱾ ᱚᱱᱟ ᱜᱟᱫᱮᱞ ᱠᱷᱚᱱ ᱦᱚᱸ ᱱᱤᱛ ᱦᱚᱸᱠᱚ ᱢᱮᱱᱮᱫ ᱜᱮᱭᱟ, ᱵᱟᱝ, ᱠᱚᱨᱟᱣ ᱦᱚᱪᱚ ᱟᱱᱮ ᱠᱟᱹᱨᱠᱷᱟᱱᱟ᱾ ᱵᱟᱵᱟᱨᱮ ᱥᱟᱱᱛᱟᱲ, ᱚᱱᱠᱟ ᱢᱮᱱᱟᱜ ᱟᱠᱟᱫ ᱠᱚᱣᱟ᱾ ᱢᱤᱫ ᱵᱟᱨ ᱯᱩᱭᱥᱟᱹ ᱛᱮ ᱮᱲᱮ ᱠᱟᱛᱮ ᱞᱟᱭᱤᱯᱷ ᱴᱟᱭᱤᱢ ᱞᱟᱹᱜᱤᱫ ᱵᱷᱤᱴᱟ ᱢᱟᱹᱴᱤ ᱜᱟᱹᱫᱤ, ᱚᱱᱟ ᱟᱢᱮᱢ ᱪᱟᱵᱟ ᱦᱚᱪᱚᱭ ᱞᱟᱹᱜᱤᱫ᱾ ᱱᱤᱭᱟᱹ ᱦᱟᱹᱞᱤ ᱜᱮ ᱚᱱᱮ ᱯᱮ ᱧᱮᱞ ᱠᱮᱫ ᱢᱤᱫᱴᱟᱝ ᱱᱤᱭᱩᱡᱽ ᱨᱤᱯᱳᱨᱴᱟᱨ, ᱴᱨᱟᱭᱤᱵᱽ ᱴᱤᱵᱷᱤ ᱨᱮᱱ ᱱᱤᱭᱩᱡᱽ ᱨᱤᱯᱳᱨᱴᱟᱨ, ᱩᱱᱤ ᱠᱚ ᱫᱟᱞ ᱠᱮᱫᱮᱭᱟ ᱠᱚ, ᱫᱟᱞ ᱯᱚᱥᱟᱜ ᱠᱮᱫᱮᱭᱟ ᱠᱚ᱾ ᱩᱱᱤ ᱦᱚᱸ ᱟᱹᱰᱤ ᱱᱟᱯᱟᱭ ᱠᱟᱹᱢᱤ ᱠᱟᱱ ᱛᱟᱦᱮᱸᱫ᱾ ᱚᱸᱰᱮ ᱞᱟᱭᱤᱵᱷ ᱮ ᱞᱟᱹᱭ ᱟᱵᱚᱱ ᱠᱟᱱ ᱛᱟᱦᱮᱸᱫ, ᱫᱤᱥᱚᱢ ᱦᱚᱲ ᱠᱚ ᱵᱟᱲᱟᱭ ᱦᱚᱪᱚᱭᱮᱫ ᱵᱚᱱ ᱛᱟᱦᱮᱸᱫ᱾ ᱢᱮᱱᱠᱷᱟᱱ ᱩᱱᱤ ᱞᱟᱹᱭᱚᱜᱼᱟᱭ, "ᱤᱧ ᱫᱩᱧ ᱥᱮᱸᱜᱮᱞ ᱚᱵᱷᱤᱡᱟᱱ ᱨᱤᱱᱤᱡ ᱠᱟᱱᱟ᱾" ᱥᱮᱸᱜᱮᱞ ᱚᱵᱷᱤᱡᱟᱱ ᱠᱚ ᱢᱮᱱᱟ, ᱩᱱᱤ ᱫᱚᱭ ᱟᱞᱮᱭᱤᱡ ᱠᱟᱱᱟ᱾ ᱴᱨᱟᱭᱤᱵᱽ ᱴᱤᱵᱷᱤ ᱢᱮᱱᱟᱭ, ᱱᱩᱭ ᱫᱚ ᱤᱧᱤᱡ ᱨᱤᱯᱳᱨᱴᱟᱨ ᱠᱟᱱᱟᱭ᱾ ᱟᱡ ᱦᱚᱸᱭ ᱢᱮᱱᱟ ᱢᱤᱫ ᱫᱷᱟᱣ ᱫᱚ, ᱤᱧ ᱫᱚᱧ ᱴᱨᱟᱭᱤᱵᱽ ᱴᱤᱵᱷᱤ ᱨᱤᱯᱳᱨᱴᱟᱨ ᱠᱟᱱᱟᱭ᱾ ᱮᱱᱠᱷᱟᱱ ᱚᱠᱚᱭᱤᱡ ᱦᱚᱲ ᱠᱟᱱᱟᱭ? ᱦᱚᱲ ᱠᱚ ᱯᱟᱹᱪᱷᱞᱟᱹᱜ ᱠᱟᱱ ᱛᱟᱦᱮᱱ, ᱜᱚᱜ ᱦᱚᱲ ᱢᱮᱱᱟᱜ ᱠᱚ, ᱩᱱᱤ ᱫᱚ ᱥᱮᱸᱜᱮᱞ ᱚᱵᱷᱤᱡᱟᱱ ᱨᱤᱱᱤᱡ ᱠᱟᱱᱟᱭ, ᱥᱟᱞᱠᱷᱟᱱᱤᱡ ᱦᱚᱲ ᱠᱟᱱᱟᱭ᱾ ᱥᱟᱞᱠᱷᱟᱱ ᱱᱚᱰᱮ ᱵᱟᱭ ᱥᱩᱨᱩᱜ ᱠᱟᱱᱟ᱾ ᱥᱟᱞᱠᱷᱟᱱ ᱢᱤᱫ ᱢᱚᱪᱟ ᱪᱮᱫᱟᱜ ᱵᱟᱭ ᱨᱚᱲᱮᱜᱼᱟ? ᱱᱚᱣᱟ ᱤᱫᱤ ᱠᱟᱛᱮ ᱛᱤᱱᱟᱹᱜ ᱜᱟᱱ ᱠᱟᱛᱷᱟ ᱥᱟᱞᱠᱷᱟᱱ ᱪᱮᱫᱟᱜ ᱵᱟᱭ ᱞᱟᱹᱭᱮᱜᱼᱟ? ᱤᱱᱴᱟᱨᱵᱷᱤᱭᱩ ᱠᱚ ᱵᱟᱭ ᱮᱢᱮᱜᱼᱟ? ᱴᱨᱟᱭᱤᱵᱽ ᱴᱤᱵᱷᱤ ᱨᱮ ᱩᱱᱤ ᱜᱮᱛᱚ ᱮᱢ ᱫᱚᱨᱠᱟᱨ, ᱥᱟᱞᱠᱷᱟᱱ ᱢᱩᱨᱢᱩ ᱟᱡᱤᱡ ᱦᱚᱲ ᱠᱟᱱᱟᱭ᱾ ᱱᱚᱝᱠᱟ ᱱᱚᱝᱠᱟ ᱠᱚᱢᱮᱱᱴ ᱟᱨ ᱵᱟᱝᱠᱷᱟᱱ ᱨᱚᱲ ᱟᱸᱡᱚᱢᱚᱜ ᱠᱟᱱᱟ᱾ ᱤᱠᱷᱟᱹᱱ ᱵᱚᱭᱦᱟ, ᱚᱱᱟ ᱫᱚ ᱛᱟᱭᱚᱢ ᱡᱟᱦᱟᱸ ᱠᱟᱱ ᱜᱮ, ᱵᱟᱲᱟᱭ ᱠᱟᱜ ᱯᱮ, ᱢᱟᱲᱟᱝ ᱫᱚᱵᱚᱱ ᱥᱟᱱᱛᱟᱲ ᱠᱟᱱᱟ᱾ ᱢᱟᱲᱟᱝ ᱫᱚᱵᱚᱱ ᱥᱟᱱᱛᱟᱲ ᱠᱟᱱᱟ, ᱚᱱᱟ ᱵᱟᱲᱟᱭ ᱛᱟᱵᱚᱱ ᱯᱮ᱾ ᱥᱟᱱᱛᱟᱲ ᱠᱚ ᱦᱟᱹᱞᱤ ᱵᱚᱱᱟ, ᱟᱵᱚ ᱟᱵᱚ ᱜᱮ ᱡᱩᱢᱤᱫ ᱠᱟᱛᱮ ᱟᱵᱚ ᱫᱩᱜ ᱛᱮ ᱦᱩᱭ ᱟᱵᱚᱱᱟ᱾ ᱟᱨ ᱛᱟᱯᱟᱢ ᱛᱩᱯᱩᱫ ᱛᱮ ᱦᱩᱭ ᱟᱵᱚᱱᱟ, ᱟᱵᱚ ᱛᱮ ᱟᱵᱚ ᱵᱟᱧᱪᱟᱣ ᱛᱮ ᱦᱩᱭ ᱟᱵᱚᱱᱟ, ᱜᱚᱯᱚᱲᱚ ᱛᱮ ᱦᱩᱭ ᱟᱵᱚᱱᱟ, ᱡᱩᱢᱤᱫᱚᱜ ᱛᱮ ᱦᱩᱭ ᱟᱵᱚᱱᱟ᱾ ᱡᱚᱦᱟᱨ᱾